ᱱᱩᱭ ᱡᱟᱦᱟᱸ ᱜᱚᱜᱚ ᱦᱚᱲ ᱟᱵᱚ ᱵᱚᱱ ᱧᱮᱞᱮ ᱠᱟᱱᱟ, ᱱᱩᱭ ᱜᱚᱜᱚ ᱦᱚᱲ ᱟᱡ ᱨᱮᱱ ᱱᱤᱡᱮᱨ ᱚᱲᱟᱜ ᱦᱚᱲᱟᱜ ᱛᱟᱺᱜᱤ ᱨᱮ ᱢᱮᱱᱟᱭ ᱠᱟᱫᱮᱭᱟ, ᱡᱟᱦᱟᱸᱭ ᱫᱚ ᱥᱟᱣᱩᱛᱷ ᱠᱟᱹᱢᱤ ᱛᱮ ᱪᱟᱞᱟᱣ ᱠᱟᱱ ᱛᱟᱦᱮᱱᱟᱭ ᱟᱨ ᱩᱱᱤ ᱥᱟᱞᱟᱜ ᱱᱤᱛ ᱦᱟᱹᱵᱤᱡ ᱛᱮ, ᱢᱮᱱᱫᱚ ᱢᱤᱫ ᱥᱮᱨᱢᱟ ᱠᱷᱚᱱᱟᱜ ᱡᱟᱦᱟᱸ ᱞᱮᱠᱟᱱᱟᱜ ᱡᱳᱜᱟᱡᱳᱜᱽ ᱵᱟᱝ ᱦᱩᱭ ᱟᱠᱟᱱᱟ᱾ ᱜᱷᱚᱴᱚᱱᱟ ᱫᱚ ᱠᱟᱱᱟ ᱡᱷᱟᱲᱠᱷᱚᱸᱰ ᱯᱚᱱᱚᱛ ᱨᱮᱭᱟᱜ ᱥᱟᱦᱮᱵᱽᱜᱚᱸᱡᱽ ᱦᱚᱱᱚᱛ ᱢᱤᱨᱡᱟ ᱪᱚᱣᱠᱤ ᱛᱷᱟᱱᱟ ᱴᱚᱴᱷᱟ ᱨᱮᱭᱟᱜ ᱥᱤᱢᱲᱟ ᱟᱹᱫᱤᱵᱟᱹᱥᱤ ᱟᱹᱛᱩ ᱨᱮᱭᱟᱜ, ᱡᱟᱦᱟᱸ ᱨᱮᱱ ᱥᱟᱢᱵᱮᱞ ᱴᱩᱰᱩ ᱢᱤᱫ ᱥᱮᱨᱢᱟ ᱢᱟᱲᱟᱝ ᱨᱮ ᱦᱩᱢᱮᱱ ᱴᱨᱟᱯᱷᱤᱠᱤᱝ ᱨᱮ ᱥᱤᱵᱟᱹ ᱦᱚᱪᱚ ᱟᱠᱟᱱᱟᱭ᱾ ᱥᱟᱣᱩᱛᱷ ᱠᱟᱹᱢᱤᱧ ᱪᱟᱞᱟᱜ ᱠᱟᱱᱟ ᱢᱮᱱᱛᱮ ᱚᱲᱟᱜ ᱠᱷᱚᱱᱮ ᱩᱰᱩᱠ ᱠᱟᱱᱟᱭ ᱟᱨ ᱤᱱᱟᱹ ᱛᱟᱭᱚᱢ ᱚᱲᱟᱜ ᱦᱚᱲ ᱥᱟᱞᱟᱜ ᱱᱤᱛ ᱦᱟᱹᱵᱤᱡ ᱛᱮ ᱩᱱᱤᱭᱟᱜ ᱡᱳᱜᱟᱡᱳᱜᱽ ᱵᱟᱝ ᱦᱩᱭ ᱟᱠᱟᱱᱟ᱾ ᱱᱚᱣᱟ ᱵᱟᱵᱚᱛ ᱛᱮ ᱟᱡ ᱨᱮᱱ ᱮᱨᱟ ᱯᱟᱹᱠᱩ ᱥᱚᱨᱮᱱ ᱢᱤᱨᱡᱟ ᱪᱚᱣᱠᱤ ᱛᱷᱟᱱᱟ ᱨᱮ ᱯᱮ ᱫᱷᱟᱣ ᱞᱤᱠᱷᱤᱛ ᱞᱮᱠᱟᱛᱮ ᱮᱯᱞᱤᱠᱮᱥᱚᱱ ᱮ ᱡᱚᱢᱟ ᱞᱮᱫᱟᱭ, ᱢᱮᱱᱠᱷᱟᱱ ᱚᱱᱟ ᱨᱮᱭᱟᱜ ᱱᱤᱛ ᱦᱟᱹᱵᱤᱡ ᱛᱮ ᱡᱟᱦᱟᱸ ᱞᱮᱠᱟᱱᱟᱜ ᱚᱨᱡᱚ ᱫᱚ ᱵᱟᱝ ᱩᱰᱩᱠ ᱠᱟᱱᱟ᱾ ᱥᱟᱢᱵᱮᱞ ᱴᱩᱰᱩ ᱨᱮᱱ ᱟᱡᱤᱡ ᱮᱨᱟ ᱯᱟᱹᱠᱩ ᱥᱚᱨᱮᱱᱟᱜ ᱞᱟᱹᱭ ᱡᱮ ᱟᱡ ᱡᱟᱶᱟᱭ ᱫᱚ ᱢᱟᱥᱞᱤᱭᱟ ᱟᱛᱩ ᱨᱮᱱ ᱵᱷᱚᱴᱤᱭᱟ ᱟᱱᱥᱟᱨᱤ, ᱨᱤᱡᱤᱵᱩᱞ ᱟᱱᱥᱟᱨᱤ ᱟᱨ ᱵᱷᱚᱴᱠᱟ ᱴᱩᱰᱩ ᱢᱮᱥᱟ ᱠᱟᱛᱮ ᱤᱧ ᱡᱟᱶᱟᱭ ᱠᱟᱹᱢᱤ ᱢᱮᱱᱛᱮ ᱠᱚ ᱤᱫᱤ ᱟᱠᱟᱫᱮᱭᱟ ᱵᱟᱦᱨᱮ ᱯᱚᱱᱚᱛ ᱛᱮ᱾ ᱤᱱᱟᱹ ᱛᱟᱭᱚᱢ ᱢᱤᱫ ᱥᱮᱨᱢᱟ ᱦᱩᱭᱱᱟ, ᱱᱤᱛ ᱦᱟᱹᱵᱤᱡ ᱛᱮ ᱤᱧ ᱡᱟᱶᱟᱭ ᱥᱟᱞᱟᱜ ᱡᱟᱦᱟᱸ ᱞᱮᱠᱟᱱᱟᱜ ᱡᱳᱜᱟᱡᱳᱜᱽ ᱵᱟᱝ ᱦᱩᱭ ᱟᱠᱟᱱᱟ, ᱢᱮᱱᱫᱚ ᱩᱱᱤ ᱫᱚᱭ ᱟᱫ ᱟᱠᱟᱱᱟᱭ᱾ ᱟᱫᱚ ᱠᱚ ᱥᱚᱱᱤᱪᱟᱨ ᱫᱤᱱ ᱠᱚ ᱩᱰᱩᱝ ᱠᱮᱫᱮᱭᱟ, ᱵᱟᱞᱮ ᱵᱩᱡᱷᱟᱹᱣ ᱞᱮᱫᱟ, ᱧᱤᱫᱟᱹ ᱞᱮ ᱥᱮᱸᱫᱽᱨᱟ ᱠᱮᱫᱮᱭᱟ᱾ ᱳᱭ ᱟᱴᱷᱣᱟᱨ ᱫᱤᱱ ᱦᱚᱸ ᱵᱟᱞᱮ ᱵᱩᱡᱷᱟᱹᱣ ᱞᱮᱫ ᱛᱟᱭᱟ ᱩᱱᱤᱭᱟᱜ ᱯᱟᱛᱟ ᱜᱮ, ᱥᱚᱢ ᱦᱚᱸ ᱵᱟᱞᱮ ᱵᱩᱡᱷᱟᱹᱣ ᱞᱮᱫᱟ᱾ ᱢᱚᱝᱜᱚᱞ ᱦᱤᱞᱳᱜ ᱞᱮ ᱵᱩᱡᱷᱟᱹᱣ ᱠᱮᱫᱟ, ᱢᱮᱛᱟᱣᱫᱤᱧᱟ ᱠᱚ, ᱢᱟᱥᱱᱤᱭᱟ ᱨᱮᱱ ᱠᱟᱹᱦᱩ ᱵᱮᱴᱠᱟ ᱤᱫᱤ ᱠᱟᱫᱮᱭᱟ, ᱵᱟᱹᱱᱰᱤᱭᱟᱹ ᱴᱚᱞᱟ ᱪᱟᱞᱟᱜ ᱢᱮ, ᱩᱱᱤ ᱜᱮ ᱯᱟᱛᱟ ᱫᱚᱭ ᱞᱟᱹᱭᱟ ᱟᱡ ᱛᱮᱧᱟ᱾ ᱟᱡ ᱛᱮᱧᱟ ᱜᱮ ᱞᱟᱹᱭ ᱟᱹᱫᱤᱧᱟ, ᱵᱚᱞᱮ ᱤᱫᱤ ᱠᱮᱫᱮᱭᱟ ᱠᱚ᱾ ᱚᱠᱚᱭᱴᱟᱜ ᱴᱷᱤᱠᱟᱹᱫᱟᱨ ᱤᱫᱤ ᱠᱮᱫᱮᱭᱟ? ᱚᱲᱟᱜ ᱠᱷᱚᱡ ᱫᱚ ᱩᱱᱤ ᱜᱮ ᱩᱰᱩᱝ ᱠᱟᱫᱮᱭᱟ, ᱠᱟᱹᱦᱩ ᱵᱮᱴᱠᱟ ᱜᱮ᱾ ᱠᱟᱹᱦᱩ ᱵᱮᱴᱠᱟ ᱜᱮ? ᱦᱮᱸ, ᱵᱟᱨᱭᱟ ᱦᱚᱲᱮ ᱤᱫᱤ ᱠᱟᱜ ᱠᱤᱱᱟ ᱵᱚᱞᱮ, ᱞᱟᱰᱮ ᱟᱨ ᱥᱟᱢᱧᱮᱞ ᱴᱩᱰᱩ᱾ ᱛᱚ ᱴᱷᱤᱠᱟᱹᱫᱟᱨᱟᱜ ᱧᱩᱛᱩᱢ ᱪᱮᱫ ᱠᱟᱱᱟ? ᱟᱫᱚ ᱵᱟᱹᱭᱦᱟᱹᱲ ᱵᱟᱹᱭᱦᱟᱹᱲ ᱛᱮ ᱤᱫᱤ ᱠᱟᱫᱮᱭᱟ ᱠᱚ, ᱨᱳᱰ ᱛᱮᱫᱚ ᱵᱟᱠᱚ ᱤᱫᱤ ᱠᱟᱫᱮᱭᱟ᱾ ᱟᱨ ᱨᱳᱰ ᱛᱮ ᱵᱟᱠᱚ ᱤᱫᱤ ᱠᱟᱫᱮᱭᱟ, ᱟᱨ ᱩᱱᱤ ᱫᱚ ᱠᱟᱹᱦᱩ ᱵᱤᱴᱠᱟ, ᱟᱨ ᱩᱱᱤ ᱠᱷᱚᱡ ᱵᱟᱫᱽ ᱨᱮᱱ ᱫᱚ ᱵᱷᱮᱠᱴᱤᱭᱟ ᱟᱱᱥᱟᱨᱤ, ᱟᱨ ᱤᱱᱟᱹ ᱠᱷᱚᱡ ᱵᱟᱫᱽ ᱨᱮᱱ ᱫᱚ ᱨᱟᱡᱽᱣᱟᱞ ᱟᱱᱥᱟᱨᱤ᱾ ᱟᱫᱚ ᱱᱤᱭᱟᱹ ᱵᱤᱥᱚᱭ ᱛᱮ ᱵᱚᱞᱮ ᱛᱷᱟᱱᱟ ᱨᱮ ᱠᱟᱜᱚᱡᱽ ᱮᱢ ᱮᱢ ᱠᱟᱫᱟ? ᱮᱢ ᱠᱟᱜ ᱟᱹᱧ ᱯᱮ ᱫᱷᱚᱢ᱾ ᱯᱮ ᱫᱷᱚᱢ? ᱪᱮᱫ ᱠᱚ ᱢᱮᱛᱟᱜ ᱢᱮ ᱛᱷᱟᱱᱟ ᱨᱮ? ᱪᱮᱫ ᱠᱚ ᱢᱮᱛᱟᱣᱫᱤᱧᱟ, ᱢᱮᱛᱟᱣᱫᱤᱧᱟ ᱠᱚ ᱵᱚᱞᱮ ᱠᱟᱹᱢᱤ ᱫᱚ ᱵᱮᱱᱟᱜ ᱛᱟᱢ ᱜᱮᱭᱟ᱾ ᱦᱮᱸ᱾ ᱟᱨ ᱯᱮ ᱫᱷᱚᱢ ᱨᱮ ᱢᱤᱫ ᱫᱷᱚᱢᱟᱜ ᱞᱮ ᱯᱷᱳᱴᱳ ᱠᱚᱯᱤ ᱠᱮᱫᱟ, ᱟᱨ ᱵᱟᱨ ᱫᱷᱚᱢᱟᱜ ᱫᱚ ᱟᱠᱚ ᱠᱚ ᱵᱮᱱᱟᱣ ᱠᱮᱫ ᱛᱮ ᱚᱱᱟ ᱫᱚᱞᱮ ᱡᱟᱢᱟ ᱪᱟᱵᱟ ᱠᱮᱫᱟ᱾ ᱟᱫᱚ ᱱᱤᱭᱟᱹ ᱵᱤᱥᱚᱭ ᱛᱮ ᱟᱛᱳ ᱨᱮᱦᱚᱸ ᱵᱤᱪᱟᱹᱨ ᱦᱩᱭ ᱞᱮᱱᱟ? ᱟᱛᱳ ᱨᱮᱫᱚ ᱵᱟᱝ ᱦᱩᱭ ᱞᱮᱱᱟ, ᱢᱟᱹᱥᱱᱤᱭᱟ ᱨᱮ ᱵᱤᱪᱟᱹᱨ ᱦᱩᱭ ᱞᱮᱱᱟ᱾ ᱪᱮᱫ ᱠᱚ ᱢᱮᱱ ᱠᱮᱫᱟ? ᱚᱸᱰᱮ ᱠᱚ ᱟᱲᱟᱜ ᱟᱫᱮᱭᱟ 2 ᱦᱟᱯᱛᱟ᱾ ᱦᱮᱸ᱾ ᱱᱤᱱᱟᱹᱜ ᱫᱤᱱ ᱵᱷᱤᱛᱨᱤ ᱛᱮᱧ ᱟᱹᱜᱩᱭ ᱛᱟᱭᱟ᱾ ᱦᱮᱸ᱾ ᱟᱡ ᱨᱮᱱ ᱵᱟᱵᱟ ᱦᱚᱲ, ᱥᱟᱢᱧᱮᱞ ᱴᱩᱰᱩ᱾ ᱯᱟᱹᱠᱩ ᱥᱚᱨᱮᱱ ᱫᱚ ᱱᱚᱣᱟ ᱵᱟᱵᱚᱛ ᱛᱮ ᱵᱳᱨᱤᱭᱳ ᱵᱤᱫᱷᱟᱱ ᱥᱚᱵᱷᱟ ᱨᱮᱱ ᱮᱢᱮᱞᱮ ᱞᱚᱵᱤᱱ ᱦᱮᱢᱵᱨᱚᱢ ᱥᱟᱞᱟᱜ ᱦᱚᱸ ᱧᱟᱯᱟᱢ ᱟᱠᱟᱱᱟᱭ ᱟᱨ ᱧᱟᱯᱟᱢ ᱠᱟᱛᱮ ᱱᱚᱣᱟ ᱜᱷᱚᱴᱚᱱᱟ ᱵᱟᱵᱚᱛ ᱛᱮ ᱞᱟᱹᱭ ᱟᱠᱟᱫᱮᱭᱟᱭ᱾ ᱢᱮᱱᱠᱷᱟᱱ ᱱᱤᱛ ᱦᱟᱹᱵᱤᱡ ᱛᱮ ᱟᱡ ᱡᱟᱶᱟᱭ ᱫᱚ ᱯᱟᱱᱛᱮ ᱠᱟᱛᱮ ᱵᱟᱝ ᱠᱚ ᱧᱟᱢ ᱟᱠᱟᱫᱮᱭᱟ᱾ ᱟᱞᱮᱨᱮᱱ ᱯᱮᱲᱟᱭ ᱦᱩᱭᱩᱜ ᱠᱟᱱ ᱥᱤᱢᱲᱟᱹ ᱟᱛᱳ ᱨᱮᱱ, ᱢᱟᱱᱰᱨᱚ ᱥᱤᱢᱲᱟᱹ ᱨᱮᱱ ᱥᱟᱢᱧᱮᱞ ᱴᱩᱰᱩ, ᱟᱨ ᱩᱱᱤ ᱨᱮᱱ ᱚᱠᱚᱭ ᱚᱲᱟᱜ ᱦᱚᱲ ᱫᱚ ᱤᱧ ᱟᱹᱞᱤᱧ ᱵᱚᱭᱦᱟᱭ ᱦᱩᱭᱩᱜᱼᱟ, ᱯᱟᱹᱠᱩ ᱥᱚᱨᱮᱱ᱾ ᱟᱫᱚ ᱩᱱᱤ ᱜᱮᱭ ᱞᱟᱹᱭ ᱵᱟᱲᱟᱣᱟᱹᱧᱟᱹ ᱦᱟᱱᱠᱟ ᱱᱚᱝᱠᱟ ᱤᱫᱤ ᱟᱠᱟᱫᱮᱭᱟ ᱠᱚ ᱡᱟᱶᱟᱭ ᱫᱚ, ᱪᱮᱫ ᱪᱤᱠᱟᱹᱭ ᱦᱩᱭᱩᱜᱼᱟ? ᱛᱚ ᱞᱤᱧ ᱜᱟᱞᱢᱟᱨᱟᱣ ᱵᱟᱲᱟᱭᱟ ᱯᱷᱳᱱ ᱛᱮ, ᱢᱮᱛᱟᱭᱟᱹᱧ ᱛᱷᱟᱱᱟ ᱨᱮ ᱪᱟᱞᱟᱜ ᱢᱮ᱾ ᱛᱚ ᱛᱷᱟᱱᱟᱭ ᱥᱮᱱ ᱵᱟᱲᱟᱭᱮᱱᱟ᱾ ᱟᱭᱟᱜ ᱞᱟᱹᱭ ᱞᱮᱠᱟᱛᱮ ᱤᱧᱤᱧ ᱵᱟᱰᱟᱭᱟ ᱵᱚᱞᱮ ᱱᱚ ᱫᱚᱢᱮ ᱪᱟᱞᱟᱣᱱᱟ᱾ ᱱᱚ ᱫᱚᱢ ᱪᱟᱞᱟᱣ ᱠᱟᱛᱮ ᱦᱚᱸ ᱵᱟᱠᱚ ᱠᱟᱹᱢᱤ ᱞᱮᱫᱟ ᱛᱷᱟᱱᱟ ᱨᱮ᱾ ᱛᱚ ᱤᱥᱠᱮ ᱵᱟᱫ ᱟᱨᱦᱚᱸ ᱢᱤᱫ ᱫᱚᱢ ᱫᱚ ᱞᱚᱵᱤᱱ ᱴᱷᱮᱱᱮ ᱪᱟᱞᱟᱣᱱᱟ᱾ ᱟᱡ ᱜᱮ ᱢᱤᱛᱟᱹᱧ ᱠᱟᱱᱟ, "ᱞᱚᱵᱤᱱ ᱴᱷᱮᱱᱤᱧ ᱪᱟᱞᱟᱜᱼᱟ᱾" ᱢᱮᱛᱟᱫᱮᱭᱟᱹᱧ, "ᱦᱮᱸ ᱢᱟ ᱪᱟᱞᱟᱜ ᱢᱮ᱾" ᱞᱚᱵᱤᱱ ᱴᱷᱮᱱ ᱥᱮᱱ ᱦᱮᱡ ᱮᱱᱟ, ᱮᱱᱦᱚᱸ ᱛᱷᱟᱱᱟ ᱨᱮᱱ ᱵᱟᱠᱚ ᱠᱟᱹᱢᱤ ᱞᱮᱫᱟ᱾ ᱛᱚ ᱤᱥᱠᱮ ᱵᱟᱫ ᱢᱮᱱᱫᱟ, "ᱪᱮᱫ ᱪᱤᱠᱟᱹᱭ ᱦᱩᱭᱩᱜᱼᱟ?" ᱤᱥᱠᱮ ᱵᱟᱫ ᱤᱧ ᱢᱮᱛᱟᱫᱮᱭᱟ, "ᱪᱚᱞᱚ ᱦᱤᱡᱩᱜ ᱢᱮ, ᱮᱥᱯᱤ ᱴᱷᱮᱱ ᱞᱟᱝ ᱪᱟᱞᱟᱜᱼᱟ᱾" ᱛᱚ ᱤᱥᱠᱮ ᱵᱟᱫ ᱱᱤᱭᱟᱹ ᱪᱟᱞᱟᱣᱮᱱ 14 ᱛᱟᱹᱨᱤᱠᱷ ᱨᱮ, 14 ᱢᱟᱨᱪ ᱨᱮ ᱟᱨ ᱮᱥᱯᱤ ᱴᱷᱮᱱ ᱞᱤᱧ ᱟᱵᱮᱫᱚᱱ ᱞᱤᱧ ᱮᱢ᱾ ᱩᱱᱤ ᱜᱚᱜᱚ ᱦᱚᱲᱟᱜ ᱞᱟᱹᱭ ᱡᱮ ᱤᱧ ᱡᱟᱶᱟᱭ ᱥᱟᱢᱞᱮᱞ ᱴᱩᱰᱩ ᱵᱟᱦᱨᱮ ᱯᱚᱱᱚᱛ ᱛᱮ ᱠᱟᱹᱢᱤ ᱢᱮᱱᱛᱮ ᱠᱚ ᱤᱫᱤ ᱠᱟᱫᱮᱭᱟ ᱟᱨ ᱵᱟᱦᱨᱮ ᱯᱚᱱᱚᱛ ᱨᱮᱠᱚ ᱟᱹᱠᱷᱨᱤᱧ ᱠᱟᱫᱮᱭᱟ, ᱱᱚᱝᱠᱟ ᱢᱮᱱ ᱠᱟᱛᱮ ᱩᱱᱤ ᱜᱚᱜᱚ ᱦᱚᱲ ᱟᱨᱳᱯ ᱞᱟᱜᱟᱣ ᱠᱟᱫᱟᱭ᱾ ᱥᱟᱶᱛᱮ ᱞᱟᱹᱭ ᱠᱟᱫᱟ ᱡᱮ ᱢᱮᱱᱠᱷᱟᱱ ᱱᱚᱣᱟ ᱜᱷᱚᱴᱚᱱᱟ ᱨᱮ ᱡᱟᱦᱟᱸᱭ ᱦᱚᱲ ᱩᱱᱤ ᱵᱟᱦᱨᱮ ᱛᱮᱠᱚ ᱤᱫᱤ ᱠᱟᱫᱮᱭᱟ, ᱩᱱᱠᱩ ᱱᱤᱛ ᱟᱹᱰᱤ ᱱᱟᱯᱟᱭ ᱛᱮ ᱚᱲᱟᱜ ᱨᱮ ᱢᱮᱱᱟᱜ ᱠᱟᱜ ᱠᱚᱣᱟ᱾ ᱤᱧ ᱡᱟᱶᱟᱭ ᱚᱠᱟᱨᱮ ᱢᱮᱱᱟᱭᱟ, ᱱᱚᱣᱟ ᱵᱟᱵᱚᱛ ᱛᱮ ᱟᱠᱚ ᱯᱟᱦᱴᱟ ᱠᱷᱚᱱᱟᱜ ᱡᱟᱦᱟᱸ ᱞᱮᱠᱟᱱᱟᱜ ᱠᱟᱛᱷᱟ ᱵᱟᱝ ᱠᱚ ᱞᱟᱹᱭᱮᱫ ᱠᱟᱱᱟ᱾ ᱟᱨ ᱯᱩᱞᱤᱥ ᱴᱷᱮᱱᱤᱧ ᱪᱟᱞᱟᱜ ᱠᱟᱱᱟ, ᱮᱱᱛᱮ ᱨᱮᱦᱚᱸ ᱯᱩᱞᱤᱥ ᱯᱟᱦᱴᱟ ᱠᱷᱚᱱᱟᱜ ᱡᱟᱦᱟᱸ ᱞᱮᱠᱟᱱᱟᱜ ᱯᱟᱹᱣᱲᱤ ᱵᱟᱝ ᱠᱚ ᱞᱟᱦᱟᱭᱮᱫ ᱠᱟᱱᱟ᱾ ᱯᱩᱞᱤᱥ ᱯᱟᱦᱴᱟ ᱠᱷᱚᱱᱟᱜ ᱡᱟᱦᱟᱸ ᱞᱮᱠᱟᱱᱟᱜ ᱮᱠᱥᱮᱱ ᱵᱟᱝ ᱦᱟᱛᱟᱜ ᱠᱟᱱ ᱠᱷᱟᱹᱛᱤᱨ ᱛᱮ ᱤᱧ ᱥᱟᱦᱮᱵᱽᱜᱚᱸᱡᱽ ᱨᱮᱱ ᱮᱥᱯᱤ ᱠᱩᱢᱟᱨ ᱜᱚᱨᱚᱵᱽ ᱴᱷᱮᱱ ᱞᱤᱠᱷᱤᱛ ᱞᱮᱠᱟᱛᱮ ᱢᱤᱫᱴᱟᱝ ᱟᱵᱮᱫᱚᱱᱤᱧ ᱮᱢ ᱠᱮᱫᱟ, ᱡᱟᱛᱮ ᱤᱧ ᱡᱟᱶᱟᱭ ᱡᱟᱦᱟᱸ ᱨᱮ ᱢᱮᱱᱟᱭ ᱠᱟᱫᱮᱭᱟ ᱩᱱᱤ ᱠᱚ ᱯᱟᱱᱛᱮ ᱧᱟᱢᱮ ᱢᱟ᱾ ᱡᱷᱟᱲᱠᱷᱚᱸᱰ ᱯᱚᱱᱚᱛ ᱨᱮᱭᱟᱜ ᱥᱟᱱᱛᱷᱟᱞ ᱯᱟᱨᱜᱟᱱᱟ ᱨᱮ ᱦᱤᱭᱩᱢᱮᱱ ᱴᱨᱟᱯᱷᱤᱠᱤᱝ ᱢᱟᱢᱞᱟ ᱨᱮ ᱟᱹᱰᱤ ᱜᱟᱱ ᱜᱮ ᱱᱚᱝᱠᱟᱱ ᱦᱚᱲ ᱠᱚ ᱥᱤᱵᱟᱹᱲ ᱦᱚᱪᱚᱜ ᱠᱟᱱᱟ᱾ ᱡᱟᱹᱥᱛᱤ ᱠᱟᱛᱮ ᱫᱚ ᱧᱮᱞ ᱠᱟᱱᱟ ᱡᱮ ᱦᱩᱰᱤᱧ ᱦᱩᱰᱤᱧ ᱠᱩᱲᱤ ᱜᱤᱫᱽᱨᱟᱹ ᱠᱚ ᱠᱟᱹᱢᱤ ᱮᱢ ᱧᱩᱛᱩᱢ ᱠᱟᱛᱮ ᱵᱟᱦᱨᱮ ᱯᱚᱱᱚᱛ ᱨᱮᱠᱚ ᱟᱹᱠᱷᱨᱤᱧᱮᱫ ᱠᱚᱣᱟ᱾ ᱢᱮᱱᱠᱷᱟᱱ ᱱᱤᱭᱟᱹ ᱫᱷᱟᱣ ᱫᱚ ᱢᱤᱫᱴᱟᱝ ᱥᱟᱱᱛᱟᱲ ᱚᱲᱟᱜ ᱨᱮᱱ ᱨᱮᱸᱜᱮᱡ ᱜᱷᱟᱨᱚᱸᱡᱽ ᱨᱮᱱ ᱥᱟᱢᱵᱮᱞ ᱴᱩᱰᱩ ᱱᱤᱛ ᱮᱴᱠᱮᱴᱚᱬᱮ ᱨᱮ ᱢᱮᱱᱟᱭ ᱠᱟᱫᱮᱭᱟ᱾ ᱥᱟᱦᱮᱵᱽᱜᱚᱸᱡᱽ ᱠᱷᱚᱱᱟᱜ ᱵᱤᱞᱟᱥ ᱠᱩᱢᱟᱨᱟᱜ ᱨᱤᱯᱳᱨᱴ, ᱴᱨᱟᱭᱤᱵᱽ ᱴᱤᱵᱷᱤ᱾